ᱯᱩᱭᱞᱩ ᱨᱮᱱᱟᱜ ᱵᱞᱚᱜ ᱛᱮ ᱥᱟᱹᱜᱩᱱ ᱫᱟᱨᱟᱢ ᱟᱨ ᱡᱚᱦᱟᱨ᱾ ᱤᱧ ᱜᱮ ᱨᱚᱵᱤ ᱦᱟᱸᱥᱫᱟ᱾ ᱟᱨ ᱱᱤᱛᱚᱜ ᱯᱟᱨᱠ ᱨᱮ ᱫᱩᱲᱩᱵ ᱵᱟᱲᱟ ᱦᱩᱭ ᱠᱟᱱᱟ᱾ ᱟᱹᱰᱤ ᱫᱤᱱ ᱦᱩᱭᱱᱟ ᱵᱞᱚᱜ ᱜᱮ ᱵᱟᱝ ᱟᱹᱜᱩ ᱵᱟᱲᱟ ᱦᱩᱭ ᱠᱟᱱᱟ, ᱯᱨᱚᱵᱞᱮᱢ ᱠᱷᱟᱹᱛᱤᱨ᱾ ᱟᱨ ᱱᱤᱛᱚᱜ ᱢᱟᱱᱮ ᱥᱚᱢᱚᱭ ᱵᱟᱝᱛᱮ ᱢᱟᱱᱮ ᱵᱞᱚᱜ ᱵᱟᱭ ᱟᱹᱜᱩ ᱦᱩᱭ ᱠᱟᱱᱟ᱾ ᱟᱫᱚ ᱴᱷᱤᱠ ᱜᱮᱭᱟ, ᱪᱮᱥᱴᱟᱭ ᱦᱩᱭᱩᱜᱼᱟ ᱵᱞᱚᱜ ᱫᱤᱱ ᱜᱮ ᱟᱹᱜᱩ ᱦᱩᱭᱩᱜᱼᱟ᱾ ᱪᱤᱠᱟᱹ ᱯᱟᱹᱪᱷᱞᱟᱹᱜ ᱠᱟᱱ ᱫᱚᱢ? ᱳᱭ, ᱯᱟᱹᱪᱷᱞᱟᱹᱜ ᱠᱟᱱᱟᱭᱟ᱾ ᱟᱹᱰᱤ ᱫᱩᱠ ᱨᱮᱱᱟᱜ ᱠᱟᱛᱷᱟ, ᱢᱟᱱᱮ ᱱᱤᱛᱚᱜ ᱱᱚᱰᱮᱧ ᱦᱮᱡ ᱟᱠᱟᱱᱟ ᱢᱮᱲᱦᱮᱫ ᱫᱚᱠᱟᱱ, ᱢᱟᱱᱮ ᱚᱞᱰᱤᱝ ᱫᱚᱠᱟᱱ ᱦᱮᱡ ᱟᱠᱟᱱᱟ᱾ ᱟᱨ ᱜᱟᱹᱰᱤ ᱨᱮᱱᱟᱜ ᱚᱱᱟ ᱠᱤᱠ ᱥᱮ ᱚᱱᱟ ᱨᱟᱹᱯᱩᱫ ᱮᱱᱟ, ᱟᱫᱚ ᱚᱱᱟᱜᱮ ᱚᱞᱰᱤᱝ ᱦᱚᱪᱚ ᱦᱩᱭᱩᱜᱼᱟ᱾ ᱚᱞᱰᱤᱝ ᱛᱮ ᱞᱟᱜᱟᱣ ᱵᱟᱲᱟ ᱦᱟᱛᱟᱲ ᱦᱩᱭᱩᱜᱼᱟ᱾ ᱟᱨ ᱜᱟᱹᱰᱤ ᱫᱚ ᱴᱷᱤᱠ ᱜᱮᱭᱟ, ᱚᱞᱰᱤᱝ ᱞᱮᱠᱷᱟᱱ ᱟᱴᱠᱟᱣᱟ᱾ ᱟᱫᱚ ᱚᱱᱟᱜᱮ ᱛᱷᱤᱭᱟᱹ ᱨᱟᱹᱯᱩᱫ ᱦᱩᱭᱱᱟ᱾ ᱟᱫᱚ ᱚᱱᱟᱜᱮ ᱱᱤᱛᱚᱜ ᱫᱚ ᱱᱟᱦᱟᱜ ᱚᱞᱰᱤᱝ ᱦᱮᱡ ᱦᱩᱭ ᱠᱟᱱᱟ᱾ ᱟᱫᱚ ᱢᱤᱥᱛᱨᱤ ᱵᱟᱠᱚ ᱦᱮᱡ ᱟᱠᱟᱱᱟ, ᱟᱫᱚ ᱩᱱᱠᱩ ᱜᱤᱧ ᱛᱟᱺᱜᱤ ᱟᱠᱟᱫ ᱠᱚᱣᱟ, ᱛᱤᱨᱮᱠᱚ ᱦᱤᱡᱩᱜ ᱠᱟᱱᱟ᱾ 8:30 ᱠᱚ ᱥᱮ 9ᱴᱟ ᱠᱚ ᱥᱮᱫ ᱠᱚ ᱦᱤᱡᱩᱜ ᱛᱟᱦᱮᱱ᱾ ᱟᱫᱚ ᱛᱮᱦᱮᱧ ᱫᱚ ᱟᱹᱣᱨᱤ ᱠᱚ ᱦᱤᱡᱩᱜᱼᱟ᱾ ᱟᱨ ᱴᱟᱭᱤᱢ ᱦᱚᱸ ᱟᱹᱣᱨᱤ ᱱᱟᱦᱟᱜ ᱦᱩᱭᱩᱜ ᱫᱚ, ᱵᱟᱠᱷᱟᱱ ᱦᱩᱱᱟᱹᱝ ᱠᱚ ᱦᱮᱡ ᱠᱚᱜᱼᱟ᱾ ᱱᱚᱣᱟ ᱟᱹᱛᱩ ᱨᱮᱱ ᱜᱮ, ᱟᱨ ᱱᱚᱰᱮ ᱫᱚ ᱵᱟᱠᱚ ᱵᱟᱥᱟᱜ ᱠᱟᱱᱟ᱾ ᱟᱫᱚ ᱩᱱᱠᱩ ᱜᱮ ᱱᱟᱥᱮᱱᱟᱜ ᱣᱮᱴ ᱧᱚᱜ ᱦᱩᱭᱩᱜᱼᱟ᱾ ᱱᱚᱜᱼᱚᱭ ᱛᱚᱨᱟ ᱱᱚᱜᱼᱚᱸᱰᱮ ᱨᱟᱹᱯᱩᱫ ᱟᱠᱟᱱᱟ, ᱚᱸᱰᱮ ᱜᱮ ᱚᱞᱰᱤᱝ ᱞᱮᱠᱷᱟᱱ ᱜᱮ ᱜᱟᱱᱚᱜᱼᱟ᱾ ᱟᱨ ᱚᱱᱟ ᱤᱭᱟᱹ ᱫᱚ ᱱᱟᱜ ᱤᱧ ᱟᱹᱜᱩ ᱟᱠᱟᱫᱼᱟ᱾ A few moments later. ᱛᱮᱦᱮᱧ ᱪᱷᱩᱴᱤ ᱜᱮᱛᱮ ᱥᱠᱩᱞ? ᱜᱤᱫᱽᱨᱟᱹ ᱠᱚ ᱵᱟᱝ ᱪᱟᱞᱟᱜ ᱠᱟᱱᱟ ᱠᱚ᱾ ᱚᱠᱚᱭ ᱞᱟᱹᱭᱟᱢ ᱠᱟᱱᱟ? ᱯᱩᱡᱟ᱾ ᱯᱩᱡᱟ? ᱚᱠᱚᱭ ᱯᱩᱡᱟ? ᱥᱮ ᱟᱭᱳ ᱦᱮᱡ ᱠᱟᱱ ᱵᱟᱢ ᱪᱟᱞᱟᱜ ᱠᱟᱱᱟ? ᱦᱮᱸ? ᱛᱚ ᱤᱭᱟᱹ ᱵᱮᱲᱟᱭᱮᱱᱟ᱾ ᱵᱮᱲᱟᱭᱮᱱᱟ᱾ ᱜᱤᱫᱽᱨᱟᱹ᱾ ᱞᱟᱹᱰᱩ᱾ ᱴᱮᱝ ᱴᱮᱝ᱾ ᱮ, ᱮ, ᱮ᱾ ᱥᱟᱵ ᱢᱮ, ᱥᱟᱵ ᱢᱮ᱾ ᱮ, ᱟᱹᱰᱤ ᱜᱟᱱ ᱦᱩᱭᱮᱱ ᱛᱟᱭᱟ᱾ ᱦᱮᱸ? ᱫᱮ ᱵᱩ, ᱤᱧ ᱠᱟᱹᱴᱤᱡ᱾ ᱞᱟᱹᱰᱩ᱾ ᱫᱮ᱾ ᱮ, ᱞᱟᱹᱰᱩᱭᱟ ᱵᱩ, ᱫᱮ ᱞᱟᱹᱰᱩ ᱫᱮ᱾ ᱪᱟᱞᱟᱣ ᱢᱮ, ᱚᱸᱰᱮ ᱞᱚᱞᱚ ᱠᱟᱱᱟ, ᱟᱞᱚᱢ ᱤᱭᱟᱹ ᱵᱟᱲᱟᱭᱟ, ᱵᱟᱠᱷᱟᱱ ᱤᱭᱟᱹᱜᱼᱟ᱾ ᱨᱟᱲᱟᱭ ᱢᱮ᱾ ᱮ ᱵᱳ, ᱨᱟᱲᱟᱭ ᱢᱮ᱾ ᱟᱨ ᱚᱱᱛᱮ ᱨᱮ, ᱥᱟᱹᱨᱤ ᱚᱱᱛᱮ ᱩᱛᱟᱹᱨ ᱜᱮ, ᱵᱟᱡᱟᱨ ᱩᱛᱟᱹᱨ ᱜᱮ ᱠᱟᱹᱢᱤ ᱦᱩᱭᱩᱜ ᱠᱟᱱᱟ, ᱟᱨ ᱤᱱᱟᱹ ᱠᱚᱨᱮ ᱪᱮᱫ ᱦᱚᱸ ᱠᱟᱹᱢᱤ ᱵᱟᱝ᱾ ᱚᱠᱟᱨᱮ? ᱯᱟᱨᱥᱚᱞ ᱦᱮᱡ ᱟᱠᱟᱱᱟ, ᱯᱟᱨᱥᱚᱞ ᱪᱮᱫ ᱠᱚ ᱩᱰᱩᱠ ᱠᱮᱜᱼᱟ, ᱪᱮᱫ ᱪᱚᱠᱚ ᱚᱰᱟᱨ ᱠᱟᱜᱼᱟ ᱵᱟᱹᱦᱩ ᱛᱟᱠᱚ᱾ କି ସାର୍ଟ ନା କି ଅର୍ଡର କରିଥିଲେ? ସାର୍ଟ ନା କି ଅର୍ଡର କରିଥିଲେ? ତାହା ମୁଇଁ ଜାଣିପାରିବିନି, ତୁମେ ଜାଣିବ ନା। ᱚᱱᱮ ᱚᱱᱟ, ᱮᱢᱟ ᱫᱮᱭᱟ ᱯᱮ ᱯᱩᱭᱥᱟᱹ᱾ ᱪᱮᱫ? ᱜᱚᱴᱟ ᱜᱮ ᱥᱮᱱ ᱠᱟᱱᱟ, ᱚᱱᱠᱟ ᱦᱚᱨᱚᱵᱚᱨᱚ᱾ ᱥᱟᱹᱨᱤ ᱜᱮ, ᱜᱚᱴᱟ ᱜᱮ ᱚᱱᱛᱮ ᱢᱟ᱾ ᱤᱧᱟᱹᱜ ᱵᱷᱟᱜᱽ ᱨᱮᱫᱚ ᱚᱱᱠᱟ ᱜᱮ᱾ ᱤᱧ ᱫᱚ ᱰᱷᱮᱨ ᱛᱮᱜᱮ᱾ ᱢᱤᱫᱴᱮᱱ ᱯᱩᱭᱥᱟᱹ ᱵᱟᱝ ᱧᱟᱢᱚᱜᱼᱟ᱾ ᱠᱚᱱᱯᱷᱟᱨᱢ ᱠᱟᱛᱮ ᱪᱟᱞᱟᱜ ᱠᱷᱟᱱ ᱫᱚ ᱡᱟᱦᱟᱸ ᱵᱷᱟᱜᱽ ᱯᱷᱟᱜᱽ ᱪᱮᱫ ᱦᱚᱸ ᱵᱟᱝ᱾ ᱵᱤᱱᱟᱹ ᱠᱚᱱᱯᱷᱟᱨᱢ ᱠᱟᱛᱮ ᱪᱟᱞᱟᱜ ᱵᱟᱝ, ᱩᱱᱠᱩ ᱥᱟᱞᱟᱜ ᱤᱧ ᱪᱟᱞᱟᱣ ᱮᱱ ᱛᱮ ᱚᱱᱠᱟ᱾ ᱫᱟᱜ ᱧᱩ, ᱫᱟᱜ ᱧᱩ ᱢᱮ᱾ ᱡᱟᱦᱟᱸ ᱛᱮᱜᱮ ᱧᱩ ᱠᱟᱜ ᱧᱩ᱾ ᱪᱮᱫ ᱮᱢ ᱠᱚᱭᱚᱜ ᱠᱟᱜᱼᱟ? ᱪᱮᱫ ᱠᱚᱭᱚᱜ ᱠᱟᱜᱼᱟ? ᱵᱟᱝ᱾ ᱚᱱᱟ ᱫᱟᱜ ᱡᱚᱨᱚᱜ ᱠᱟᱱᱟ ᱥᱮ, ᱛᱚ ᱚᱸᱰᱮ ᱱᱤᱛᱚᱜ ᱫᱚ ᱱᱟᱦᱟᱜ ᱚᱸᱰᱮ ᱫᱟᱯᱟᱞ ᱧᱚᱜ ᱦᱩᱭᱩᱜᱼᱟ, ᱵᱟᱠᱷᱟᱱ ᱵᱷᱤᱛᱤᱨ ᱨᱮ ᱫᱟᱜ ᱡᱚᱨ ᱟᱞᱮᱭᱟ᱾ ᱚᱱᱠᱟ ᱫᱚ ᱵᱟᱝ ᱵᱷᱩᱜᱟᱹᱜ ᱠᱟᱱᱟ, ᱱᱟᱥᱮ ᱱᱟᱥᱮ ᱵᱷᱩᱜᱟᱹᱜ ᱠᱟᱱᱟ, ᱟᱫᱚ ᱱᱟᱥᱮᱱᱟᱜ ᱫᱟᱯᱟᱞ ᱧᱚᱜ, ᱟᱫᱚ ᱱᱟᱥᱮᱱᱟᱜ ᱪᱚᱞᱦᱟᱣ ᱧᱚᱜ ᱠᱟᱱᱟ ᱥᱮ, ᱱᱟᱥᱮᱱᱟᱜ ᱢᱟᱲᱟᱝ ᱧᱚᱜ ᱦᱩᱭᱩᱜ ᱠᱷᱟᱱ ᱜᱟᱱᱚᱜᱼᱟ᱾ ᱮ ᱞᱚᱜᱚᱱ᱾ ᱦᱟᱸᱰᱮᱧ ᱛᱟᱥᱮ ᱦᱚᱴᱚ ᱠᱟᱜ ᱞᱩᱜᱽᱲᱤ᱾ ᱦᱟᱱᱮ ᱡᱷᱟᱹᱱᱴᱤ ᱨᱮ, ᱠᱮᱱᱟᱞ ᱨᱮ᱾ ᱟᱫᱚ ᱪᱟᱞᱟᱜ ᱟᱹᱧ ᱛᱮ? ᱧᱮᱞ ᱠᱟᱫᱮᱭᱟᱢ? ᱟᱨ ᱢᱤᱫᱴᱟᱝ ᱜᱟᱱ ᱚᱱᱟ ᱫᱷᱟᱨᱮ, ᱚᱱᱟ ᱫᱚ ᱚᱴᱟᱝ ᱚᱱᱟ ᱫᱷᱟᱨᱮ᱾ ᱚᱱᱟ ᱫᱷᱟᱨᱮ ᱟᱢᱟᱜ ᱪᱤᱯᱚᱥᱠᱟ ᱧᱟᱢᱟ? ᱦᱮᱸ ᱪᱚ, ᱦᱳᱭ ᱮᱢᱟᱱᱟᱭ᱾ ᱞᱟᱛᱟᱨ ᱦᱟᱛ ᱫᱷᱟᱨᱟ᱾ ᱪᱟᱞ, ᱪᱟᱞ᱾ ᱱᱤᱛᱚᱜ ᱞᱟᱫᱮ ᱦᱩᱭ ᱠᱟᱱᱟ ᱵᱩᱥᱩᱵ, ᱚᱱᱠᱟ ᱫᱚ ᱱᱟᱦᱟᱜ ᱵᱟᱭ ᱡᱚᱨᱚᱜᱼᱟ, ᱱᱟᱥᱮᱱᱟᱜ ᱜᱮ ᱡᱚᱨᱚᱜᱼᱟ᱾ ᱟᱨ ᱡᱚᱨᱚᱜ ᱠᱟᱱᱟ ᱥᱮ ᱵᱟᱠᱷᱟᱱ ᱡᱚᱨᱚᱜᱼᱟ, ᱟᱞᱮ ᱫᱚ ᱦᱮᱱᱟᱝ ᱫᱟᱜ ᱨᱮᱵᱤᱱ ᱥᱟᱡᱟᱣ ᱠᱟᱜᱼᱟ᱾ ᱩᱢ ᱫᱚ ᱯᱚᱨᱮ ᱛᱮ ᱩᱢ ᱦᱩᱭᱩᱜᱼᱟ, ᱱᱚᱣᱟ ᱡᱚᱢ ᱦᱩᱭᱩᱜᱼᱟ᱾ ᱟᱨ ᱥᱩᱡᱤ ᱠᱚ ᱟᱹᱜᱩ ᱠᱟᱫᱤᱧᱟ᱾ ᱟᱨ ᱱᱚᱣᱟ ᱪᱮᱫ? ᱯᱚᱨᱚᱴᱟ᱾ ᱯᱚᱨᱚᱴᱟ ᱠᱚ ᱵᱟᱝ ᱠᱟᱱᱟ, ᱯᱤᱴᱷᱟᱹ ᱠᱟᱱᱟ᱾ ᱱᱚᱣᱟ ᱯᱤᱴᱷᱟᱹ ᱱᱚᱜᱼᱚᱭ ᱥᱩᱡᱤ ᱠᱚ ᱛᱮᱭᱟᱨ ᱟᱠᱟᱜᱼᱟ᱾ ᱟᱹᱰᱤ ᱵᱟᱨᱟ ᱵᱩᱡᱷᱟᱹᱜ ᱠᱟᱱᱟ᱾